ᱫᱤᱥᱚᱢ ᱜᱳᱰᱰᱟ ᱡᱤᱞᱟᱹ, ᱟᱨ ᱵᱞᱚᱠ ᱫᱚ ᱦᱩᱭᱩᱜ ᱠᱟᱱ ᱛᱟᱞᱮᱭᱟ ᱯᱟᱛᱷᱟᱨᱜᱟᱢᱟ᱾ ᱤᱧ ᱢᱟᱱᱪᱟᱱ ᱦᱟᱸᱥᱫᱟ ᱢᱟᱯᱟᱱᱡᱷᱤ, ᱟᱨ ᱢᱟᱱᱪᱟᱱ ᱦᱟᱸᱥᱫᱟ ᱢᱟᱯᱟᱱᱡᱷᱤᱭᱟᱜ ᱥᱟᱹᱜᱩᱱ ᱛᱷᱩᱢ ᱪᱟᱞ ᱯᱮ ᱯᱩᱨᱟᱹ ᱥᱟᱱᱛᱟᱲ ᱯᱟᱨᱜᱟᱱᱟ ᱠᱷᱚᱡ, ᱯᱩᱨᱟᱹ ᱦᱩᱞ ᱫᱤᱥᱚᱢ ᱠᱷᱚᱡ᱾ ᱛᱮᱦᱮᱧ ᱱᱚᱣᱟ 15ᱟᱱᱟᱜ ᱟᱭᱥᱣᱟ ᱦᱮᱞᱢᱮᱞ ᱨᱮ ᱟᱨ ᱢᱟᱱ ᱜᱚᱲᱦᱚᱱ ᱤᱧ ᱪᱟᱞᱮᱫ ᱠᱟᱱᱟ᱾ ᱢᱟᱱ ᱜᱚᱲᱦᱚᱱ ᱡᱟᱦᱟᱸ ᱦᱤᱱᱫᱤ ᱛᱮ ᱟᱵᱷᱟᱨ ᱯᱨᱚᱠᱚᱴ ᱠᱟᱛᱮ ᱦᱮᱸ᱾ ᱛᱮᱦᱮᱧ ᱮᱱᱟᱱ ᱨᱮ ᱠᱚ ᱞᱟᱹᱭ ᱠᱮᱫ ᱛᱟᱵᱚᱱᱟ ᱨᱟᱢᱫᱟᱥ ᱴᱩᱰᱩ ᱜᱚᱢᱠᱮ, ᱢᱟᱹᱡᱷᱤ ᱨᱟᱢᱫᱟᱥ ᱴᱩᱰᱩ ᱜᱚᱢᱠᱮᱭᱟᱜ ᱡᱟᱱᱟᱢ ᱢᱟᱦᱟ ᱦᱚᱸ᱾ ᱛᱮᱦᱮᱧ ᱠᱚ ᱞᱟᱹᱭ ᱠᱮᱫ ᱛᱟᱵᱚᱱᱟ ᱨᱟᱥᱴᱨᱚᱯᱤᱛᱟ ᱢᱚᱦᱟᱛᱢᱟ ᱜᱟᱱᱫᱷᱤᱭᱟᱜ ᱡᱟᱱᱟᱢ ᱢᱟᱦᱟ ᱦᱚᱸ᱾ ᱢᱮᱱᱠᱷᱟᱱ ᱛᱮᱦᱮᱧᱟᱜ ᱫᱤᱱ ᱫᱚ ᱩᱱ ᱢᱟᱨᱟᱝ ᱫᱤᱱ ᱠᱟᱱᱟ, ᱡᱟᱦᱟᱸ ᱵᱟᱵᱟ ᱛᱤᱞᱠᱟ ᱢᱟᱹᱡᱷᱤᱭᱟᱜ ᱵᱷᱟᱜᱚᱞᱯᱩᱨ ᱨᱮ ᱥᱴᱮᱪᱩ ᱥᱮ ᱥᱤᱱᱟᱹ ᱢᱩᱴᱷᱟᱹᱱ ᱛᱤᱸᱜᱩ ᱞᱮᱱ, ᱛᱮᱦᱮᱧᱟᱜ ᱫᱤᱱ ᱠᱟᱱ ᱜᱮᱭᱟ᱾ ᱱᱚᱣᱟ ᱞᱟᱹᱜᱤᱫ ᱢᱤᱫ ᱫᱚᱵᱚᱱ ᱛᱷᱟᱭᱚᱭ ᱢᱟ᱾ ᱮᱱᱟᱱ ᱠᱷᱚᱱ ᱱᱚᱰᱮ ᱞᱟᱦᱟᱨᱮ ᱛᱟᱭᱚᱢ ᱨᱮᱧ ᱫᱩᱲᱩᱵ ᱠᱟᱹᱱᱟᱹᱧ, ᱛᱤᱸᱜᱩᱜ ᱠᱟᱹᱱᱟᱹᱧ, ᱢᱮᱱᱫᱟᱹᱧ ᱛᱤᱨᱮ ᱱᱚᱣᱟ ᱡᱤᱱᱤᱥ ᱠᱚ ᱨᱚᱲᱟ᱾ ᱛᱮᱦᱮᱧ ᱫᱚ ᱵᱟᱵᱟ ᱛᱤᱞᱠᱟ ᱢᱟᱹᱡᱷᱤᱭᱟᱜ ᱥᱤᱱᱟᱹ ᱢᱩᱴᱷᱟᱹᱱ ᱦᱚᱸ ᱠᱟᱱᱟ, ᱡᱟᱦᱟᱸ ᱵᱷᱟᱜᱚᱞᱯᱩᱨ ᱨᱮ ᱛᱤᱸᱜᱩ ᱞᱮᱱᱟ᱾ ᱟᱨ ᱟᱹᱰᱤ ᱫᱩᱞᱟᱹᱲ ᱛᱮ, ᱟᱹᱰᱤ ᱢᱟᱱᱚᱛ ᱛᱮ ᱢᱚᱦᱟᱛᱢᱟ ᱜᱟᱱᱫᱷᱤ ᱫᱚ ᱵᱟᱯᱩ ᱵᱚᱱ ᱢᱮᱛᱟᱭ ᱠᱟᱱᱟ, ᱨᱟᱥᱴᱨᱚᱯᱤᱛᱟ ᱵᱚᱱ ᱢᱮᱛᱟᱭ ᱠᱟᱱᱟ᱾ ᱢᱮᱱᱠᱷᱟᱱ ᱵᱟᱵᱟ ᱛᱤᱞᱠᱟ ᱢᱟᱹᱡᱷᱤ ᱦᱚᱛᱚᱨ ᱚᱸᱰᱮᱱ ᱠᱚ ᱦᱚᱲᱟᱜ ᱨᱟᱛᱚ ᱵᱷᱟᱨ, ᱨᱟᱛ ᱨᱟᱛ ᱵᱷᱟᱨ ᱦᱟᱱᱰᱟᱨ ᱛᱮᱠᱚ ᱫᱟᱞ ᱠᱚ ᱨᱮᱭᱟᱜ ᱟᱲᱟᱝ ᱮ ᱟᱸᱡᱚᱢ ᱠᱮᱫᱟ, ᱨᱟᱜ ᱦᱚᱢᱚᱨ ᱟᱸᱡᱚᱢ ᱠᱮᱫᱟ᱾ ᱟᱨ ᱚᱱᱟ ᱨᱮᱭᱟᱜ ᱵᱟᱫᱞᱟ ᱟᱜᱚᱥᱴ ᱠᱞᱤᱣᱞᱮᱱᱰ ᱥᱟᱦᱟᱵ ᱟᱜ ᱥᱟᱛᱮ ᱛᱩᱧ ᱜᱚᱡ ᱠᱟᱛᱮ ᱵᱟᱫᱞᱟᱭ ᱦᱟᱛᱟᱣ ᱠᱮᱫᱟ᱾ ᱯᱩᱨᱟᱹ ᱵᱷᱟᱜᱚᱞᱯᱩᱨ ᱠᱚ ᱦᱚᱰᱜᱚᱨ ᱠᱮᱫᱮᱭᱟ᱾ ᱟᱨ ᱤᱱᱟᱹ ᱵᱟᱝ, ᱟᱨᱦᱚᱸ ᱠᱟᱹᱴᱷᱤ ᱠᱮᱫᱮᱭᱟᱠᱚ ᱟᱨ ᱵᱟᱲᱮ ᱫᱟᱨᱮ ᱠᱚ ᱯᱟᱹᱥᱤ ᱠᱮᱫᱮᱭᱟ᱾ ᱚᱱᱟᱛᱮ ᱟᱹᱰᱤ ᱜᱚᱨᱚᱵᱽ ᱥᱟᱞᱟᱜ ᱵᱚᱱ ᱢᱮᱱᱫᱟ ᱟᱵᱚ ᱵᱟᱵᱟ ᱛᱤᱞᱠᱟᱹ ᱢᱟᱹᱡᱷᱤ, ᱡᱚᱵ ᱠᱟᱞᱪᱚᱠᱨᱚ ᱟᱨ ᱤᱛᱤᱦᱟᱥ ᱨᱮᱭᱟᱜ ᱚᱵᱚᱥᱛᱷᱟ ᱛᱮ ᱩᱱᱤ ᱨᱟᱥᱴᱨᱚᱯᱤᱛᱟ ᱵᱚᱱ ᱢᱮᱛᱟᱭ ᱠᱷᱟᱱ, ᱱᱩᱭ ᱫᱚ ᱨᱟᱥ ᱵᱟᱵᱟ ᱵᱚᱱ ᱢᱮᱛᱟᱭᱟ, ᱱᱚᱣᱟ ᱞᱟᱹᱜᱤᱫ ᱵᱚᱱ ᱛᱷᱟᱭᱚᱭ ᱢᱟ᱾ ᱚᱱᱟᱛᱮ ᱛᱮᱦᱮᱧ ᱵᱚᱱ ᱜᱷᱳᱥᱱᱟᱭᱮᱫ ᱠᱟᱱᱟ, ᱵᱟᱵᱟ ᱛᱤᱞᱠᱟᱹ ᱢᱟᱹᱡᱷᱤ ᱫᱚ ᱨᱟᱥ ᱵᱟᱵᱟ ᱠᱟᱱ ᱛᱟᱵᱚᱱᱟᱭ᱾ ᱵᱤᱥᱚᱭ ᱥᱮᱫ ᱦᱤᱡᱩᱜ ᱠᱟᱱᱟ᱾ ᱟᱨ ᱵᱤᱥᱚᱭ ᱥᱮᱫ ᱦᱤᱡᱩᱜ ᱞᱟᱹᱜᱤᱫ ᱫᱚ ᱢᱤᱫᱴᱮᱱ ᱱᱟᱥᱮᱧ ᱫᱤᱥᱟᱹ ᱦᱚᱪᱚᱭᱮᱫ ᱵᱚᱱᱟ᱾ ᱜᱚᱰᱰᱟ ᱫᱚ ᱚᱱᱠᱟᱱ ᱴᱷᱟᱶ ᱠᱟᱱᱟ, ᱚᱠᱚᱭ ᱫᱚ ᱰᱚᱢᱚᱱ ᱥᱟᱦᱩ ᱥᱟᱢᱤᱨ, ᱚᱠᱚᱭ ᱫᱚ ᱦᱨᱤᱫᱚᱭ ᱱᱟᱨᱟᱭᱚᱱ ᱢᱚᱱᱰᱚᱞ ᱟᱫᱷᱤᱨ, ᱚᱠᱚᱭ ᱫᱚ ᱵᱟᱵᱩᱞᱟᱞ ᱢᱩᱨᱢᱩ ᱟᱹᱫᱤᱵᱟᱹᱥᱤ, ᱱᱚᱛᱮ ᱜᱮ ᱥᱚᱵᱷᱟᱭ ᱦᱤᱡᱩᱜ ᱠᱟᱱ ᱛᱟᱦᱮᱱᱟ, ᱧᱩᱛᱩᱢ ᱵᱤᱦᱟᱨ ᱨᱮ ᱛᱟᱦᱮᱸ ᱠᱟᱱᱟ᱾ ᱛᱮᱡᱽ ᱱᱟᱨᱟᱭᱚᱱ ᱢᱩᱨᱢᱩ, ᱪᱩᱰᱟᱹ ᱥᱚᱨᱮᱱ ᱥᱤᱯᱟᱹᱦᱤ, ᱱᱩᱭ ᱨᱮᱱ ᱫᱚᱧ ᱵᱚᱰᱤᱜᱟᱨᱰ ᱠᱟᱱᱟ ᱤᱧ ᱫᱚ᱾ ᱥᱭᱟᱢ ᱵᱮᱥᱨᱟ ᱨᱮᱱ ᱦᱚᱸᱧ ᱵᱚᱰᱤᱜᱟᱨᱰ ᱠᱟᱱ ᱜᱮᱭᱟ᱾ ᱵᱟᱝ, ᱩᱱᱤ ᱨᱮᱱ ᱫᱚᱧ, ᱩᱱᱠᱩ ᱨᱮᱞ ᱨᱮᱠᱚ ᱛᱟᱦᱮᱱ ᱫᱚ ᱥᱮᱠᱮᱱᱰ ᱠᱞᱟᱥ ᱨᱮ, ᱪᱤᱞᱤ ᱠᱚ ᱢᱮᱛᱟᱜᱼᱟ, ᱮᱴᱮᱱᱰᱟᱨ ᱠᱟᱹᱱᱟᱹᱧ᱾ ᱡᱤᱵᱚᱱ ᱵᱷᱚᱨ ᱨᱮ ᱜᱚᱴᱟᱭ ᱟᱥᱮᱱ ᱠᱤᱫᱤᱧᱟ᱾ ᱚᱱᱟ ᱡᱤᱞᱟᱹ ᱜᱮ 29 ᱡᱩᱱ ᱰᱚᱠᱴᱚᱨ ᱰᱚᱢᱚᱱ ᱥᱟᱦᱩ ᱥᱟᱢᱤᱨᱟᱜ 100 ᱥᱮᱨᱢᱟ ᱡᱟᱱᱟᱢ ᱢᱟᱦᱟ ᱢᱟᱱᱟᱣ ᱮᱱᱟ, ᱚᱱᱟ ᱨᱮᱱ ᱵᱮᱱᱟᱨ ᱦᱚᱸ ᱠᱟᱹᱱᱟᱹᱧ᱾ 2022 ᱨᱮ ᱵᱷᱚᱜᱽᱱᱟᱰᱤ ᱨᱮ ᱡᱟᱦᱟᱸ ᱦᱮᱞᱢᱮᱞ ᱦᱩᱭ ᱞᱮᱱ ᱛᱟᱵᱚᱱᱟ, ᱚᱱᱟ ᱨᱮᱱ ᱦᱚᱸ ᱨᱟᱛ ᱫᱤᱱ ᱢᱮᱦᱱᱚᱛ ᱠᱟᱛᱮ, ᱠᱩᱨᱩᱢᱩᱴᱩ ᱠᱟᱛᱮ ᱚᱸᱰᱮᱱᱟᱜ ᱠᱟᱨᱡᱚᱠᱨᱚᱢ ᱵᱚᱱ ᱥᱚᱯᱷᱚᱞ ᱟᱠᱟᱫᱼᱟ᱾ 2021 ᱫᱩᱢᱠᱟᱹ ᱨᱮ ᱱᱚᱣᱟ ᱨᱮᱱᱟᱜ ᱦᱮᱞᱢᱮᱞ ᱨᱮᱱ ᱦᱚᱸ ᱠᱳᱚᱨᱰᱤᱱᱮᱴᱚᱨ ᱤᱧ ᱛᱟᱦᱮᱸ ᱠᱟᱱᱟ᱾ ᱤᱱᱟᱹᱜ ᱜᱮ ᱩᱯᱨᱩᱢ ᱫᱚᱧ ᱞᱟᱹᱭᱟ᱾ ᱟᱫᱚ ᱚᱱᱟᱨᱮ ᱱᱟᱥᱮᱧ ᱩᱯᱨᱩᱢᱟ, ᱡᱟᱫᱟ ᱤᱧ ᱫᱚ ᱮᱠᱴᱤᱵᱷᱤᱴᱤ ᱪᱮᱫ ᱞᱮᱠᱟᱛᱮ ᱥᱚᱝᱜᱚᱴᱷᱚᱱ ᱪᱟᱞᱟᱜ ᱠᱟᱱᱟ᱾ ᱢᱤᱫ ᱧᱤᱫᱟᱹ ᱵᱟᱝ ᱡᱟᱹᱯᱤᱫ ᱠᱟᱛᱮ ᱱᱩᱠᱩ ᱢᱟᱱᱚᱛ ᱯᱮᱲᱟᱧ ᱱᱮᱣᱛᱟ ᱠᱮᱫ ᱠᱚᱣᱟ, ᱱᱚᱰᱮᱱ ᱠᱚ ᱛᱤᱱᱟᱹᱜ ᱚᱫᱷᱭᱚᱠᱥ ᱠᱚ ᱛᱟᱦᱮᱸ ᱠᱟᱱᱟ, ᱵᱟᱹᱧ ᱡᱟᱹᱯᱤᱫ ᱠᱟᱜᱼᱟ, ᱚᱠᱟ ᱨᱮᱯᱮ ᱦᱮᱡ ᱮᱱᱟ, ᱚᱠᱟ ᱨᱮᱯᱮ ᱦᱮᱡ ᱮᱱᱟ᱾ ᱢᱮᱱᱠᱷᱟᱱ ᱪᱮᱫ ᱪᱤᱠᱟᱹᱭᱮᱱᱟ, ᱡᱚᱢ ᱠᱮᱫᱟ ᱠᱚ, ᱯᱚᱭᱥᱟ ᱫᱚ ᱢᱤᱫᱴᱮᱱ ᱦᱚᱸ ᱰᱮᱞᱤᱜᱮᱴ ᱵᱟᱠᱚ ᱮᱢ ᱞᱮᱱᱟ᱾ ᱟᱨ ᱯᱟᱹᱭᱠᱟᱹᱨᱤ ᱨᱮᱴ ᱛᱟᱦᱮᱸ ᱠᱟᱱᱟ 100 ᱴᱟᱠᱟ ᱰᱮᱞᱤᱜᱮᱴ᱾ ᱚᱱᱟ ᱫᱚ ᱧᱮᱧᱮᱞ ᱥᱟᱱᱟᱭᱮᱫᱤᱧ ᱠᱟᱱ ᱛᱟᱦᱮᱱᱟ, ᱵᱚᱞᱮ ᱱᱚᱣᱟ ᱨᱮ ᱦᱚᱲ ᱛᱤᱱᱟᱹᱜ ᱠᱚ ᱜᱚᱲᱚᱜ ᱠᱟᱱᱟ᱾ ᱞᱟᱥᱴ ᱨᱮ 15,000 ᱴᱟᱠᱟ ᱨᱮᱱᱟᱜ ᱞᱚᱥ ᱯᱟᱲᱟᱣ ᱟᱫᱤᱧᱟ᱾ ᱛᱤᱦᱤᱧ ᱫᱷᱟᱹᱨᱤᱡ, ᱱᱤᱛ ᱫᱷᱟᱹᱨᱤᱡ ᱱᱟᱡᱤᱨ ᱵᱟᱹᱵᱩ 4,500 ᱴᱟᱠᱟ ᱟᱹᱣᱨᱤᱧ ᱮᱢᱟᱣᱟᱭᱟ, ᱩᱫᱷᱟᱹᱨ ᱜᱮ ᱢᱮᱱᱟᱜ ᱛᱤᱧᱟᱹ᱾ ᱟᱫᱚ ᱱᱚᱜᱼᱚ ᱱᱚᱝᱠᱟ ᱟᱵᱚᱣᱟᱜ ᱥᱚᱢᱟᱡᱽ ᱨᱮ ᱪᱮᱫ ᱞᱮᱠᱟ ᱪᱟᱞᱟᱜ, ᱚᱱᱟᱛᱮ ᱰᱮᱞᱤᱜᱮᱴ ᱡᱟᱦᱟᱸ ᱨᱮᱜᱤᱧ ᱪᱟᱞᱟᱜ, ᱚᱸᱰᱮ ᱫᱚ ᱠᱚᱢ ᱥᱮ ᱠᱚᱢ ᱰᱮᱞᱤᱜᱮᱴ ᱫᱚᱧ ᱮᱢ ᱜᱮᱭᱟ᱾ ᱟᱫᱚ ᱥᱟᱛᱟᱢ ᱢᱟ ᱠᱟᱱᱟ ᱥᱟᱱᱛᱟᱞᱤ ᱯᱟᱹᱨᱥᱤ ᱦᱟᱨᱟ ᱵᱩᱨᱩᱭ ᱨᱮ ᱚᱞ ᱪᱤᱠᱤ ᱨᱮᱭᱟᱜ ᱞᱟᱹᱠᱛᱤ᱾ ᱟᱫᱚ ᱢᱤᱫᱴᱮᱡ ᱟᱞᱮ ᱟᱹᱛᱩ ᱨᱮᱭᱟᱜ ᱠᱟᱹᱦᱱᱤ ᱞᱟᱹᱭᱫᱟ, ᱚᱱᱟ ᱫᱚ ᱠᱟᱹᱦᱱᱤ ᱫᱚ ᱵᱟᱝ ᱠᱟᱱᱟ ᱜᱚᱢᱠᱮ, ᱠᱟᱛᱷᱟ ᱠᱟᱱᱟ᱾ ᱢᱤᱫᱴᱮᱡ ᱠᱚ ᱢᱮᱛᱟᱭ ᱠᱟᱱ ᱛᱟᱦᱮᱱᱟ ᱢᱤᱥᱛᱨᱤ ᱦᱟᱸᱥᱫᱟ, ᱯᱷᱮᱰ ᱯᱷᱮᱰ ᱜᱮ ᱛᱟᱦᱮᱸ ᱠᱟᱱᱟ᱾ ᱟᱫᱚ ᱩᱱᱤ ᱫᱚ ᱦᱟᱹᱠᱩ ᱟᱹᱰᱤ ᱡᱳᱨᱮ ᱜᱚᱡᱮᱫ ᱠᱚ ᱛᱟᱦᱮᱱᱟ᱾ ᱩᱱᱤᱭᱟᱜ ᱠᱟᱹᱢᱤ ᱧᱮᱞ ᱢᱮ᱾ ᱱᱚᱛᱮ ᱩᱱ ᱡᱚᱠᱷᱟᱡ ᱫᱚ ᱢᱤᱞ ᱠᱚ ᱚᱠᱟᱨᱮ ᱛᱟᱦᱮᱸ ᱠᱟᱱᱟ? ᱟᱫᱚ ᱰᱷᱤᱝᱠᱤ ᱠᱚ ᱞᱮᱵᱮᱫᱟ, ᱰᱷᱤᱝᱠᱤ ᱦᱚᱸᱭ ᱞᱮᱵᱮᱫᱟ ᱱᱚᱛᱮ᱾ ᱜᱤᱫᱽᱨᱟᱹ ᱦᱚᱸ ᱢᱤᱫᱴᱮᱱᱮ ᱜᱩᱜᱩ ᱠᱚᱭᱟ, ᱢᱤᱫᱴᱮᱱ ᱱᱚᱛᱮ ᱨᱮ ᱜᱤᱫᱽᱨᱟᱹᱭ ᱜᱩᱜᱩ ᱠᱚᱭᱟ ᱟᱨ ᱡᱷᱟᱹᱞᱤ ᱦᱚᱸᱭ ᱛᱤᱧᱟ᱾ ᱟᱨ ᱡᱟᱦᱟᱸᱭ ᱡᱟᱦᱟᱸᱭ ᱜᱟᱞᱢᱟᱨᱟᱜᱼᱟ, "ᱫᱩᱨ ᱭᱟ, ᱦᱟᱹᱠᱩ ᱜᱚᱡ ᱤᱧ ᱪᱟᱞᱟᱣᱱᱟ ᱦᱟᱱᱟ ᱯᱷᱟᱞᱱᱟ ᱡᱚᱞᱟ ᱨᱮ, ᱟᱹᱰᱤ ᱠᱚᱢ ᱦᱟᱹᱠᱩᱧ ᱧᱟᱢ ᱠᱮᱫ ᱠᱚᱣᱟ᱾" ᱧᱮᱞᱮ ᱢᱮ, ᱩᱱᱤ ᱰᱷᱤᱝᱠᱤ ᱦᱚᱸᱭ ᱞᱮᱵᱮᱫ ᱫᱟ, ᱜᱤᱫᱽᱨᱟᱹ ᱦᱚᱸ ᱛᱟᱨᱮ ᱫᱚᱦᱚ ᱟᱠᱟᱫᱮᱭᱟ, ᱡᱷᱟᱹᱞᱤ ᱦᱚᱸᱭ ᱛᱤᱧ ᱫᱟ᱾ ᱟᱨ ᱱᱚᱛᱮ ᱡᱟᱦᱟᱸᱭ ᱴᱷᱮᱱ ᱵᱩᱜᱤ ᱡᱩᱫᱟᱹ ᱦᱚᱸᱭ ᱜᱟᱞᱢᱟᱨᱟᱜ ᱠᱟᱱᱟ, ᱜᱷᱟᱴᱟ ᱟᱨ ᱱᱟᱯᱷᱟ ᱨᱮᱭᱟᱜ ᱦᱚᱸᱭ ᱜᱟᱞᱢᱟᱨᱟᱜ ᱠᱟᱱᱟ᱾ ᱟᱨ ᱛᱮᱦᱮᱧ ᱟᱵᱚ ᱠᱷᱟᱥ ᱠᱟᱨᱛᱮ ᱟᱞᱮ ᱥᱟᱱᱛᱟᱞ ᱯᱟᱨᱜᱟᱱᱟ ᱨᱮ ᱢᱤᱫᱴᱮᱱ ᱱᱚᱠᱨᱤ ᱠᱟᱫᱟ ᱨᱮ, ᱱᱚᱠᱨᱤ ᱥᱮ ᱦᱟᱢᱠᱳ ᱯᱷᱩᱨᱥᱚᱛ ᱱᱟᱦᱤ ᱢᱤᱞ ᱨᱟᱦᱟ ᱦᱟᱭ᱾ ᱩᱱᱤ ᱢᱤᱥᱛᱨᱤ ᱦᱟᱛᱟᱣ ᱥᱮ ᱩᱱᱤᱭᱟᱜ ᱥᱤᱠ ᱜᱤᱧ ᱦᱟᱛᱟᱣ ᱠᱚᱣᱟ, ᱟᱞᱮ ᱟᱹᱛᱩ ᱨᱮᱱ ᱦᱚᱲᱮ ᱛᱟᱦᱮᱸ ᱠᱟᱱᱟ᱾ ᱟᱨ ᱢᱩᱪᱟᱹᱫ ᱨᱮ ᱪᱮᱫ ᱤᱧ ᱢᱮᱱᱟ? ᱢᱩᱪᱟᱹᱫ ᱨᱮ ᱱᱤᱱᱟᱹᱜ ᱜᱤᱧ ᱢᱮᱱᱟ, ᱤᱧ ᱫᱚ ᱠᱚᱝᱠᱟ ᱵᱟᱨᱟᱠ ᱵᱟᱨᱤᱠ ᱦᱚᱲ, ᱜᱚᱰᱰᱟ ᱨᱮ ᱡᱮᱞᱮᱠᱟᱧ ᱢᱮᱦᱱᱚᱛ ᱟᱠᱟᱫᱼᱟ, ᱛᱮᱦᱮᱧ ᱜᱚᱰᱰᱟ ᱨᱮ 1000 ᱫᱚ ᱪᱮᱫ, 15,000 ᱜᱟᱱ ᱠᱚᱲᱟ ᱠᱚ ᱪᱮᱫ ᱟᱠᱟᱫᱼᱟ, ᱨᱟᱛ ᱫᱤᱱ ᱢᱮᱦᱱᱚᱛ ᱠᱟᱛᱮ᱾ ᱢᱮᱱᱠᱷᱟᱱ ᱪᱮᱫ ᱦᱩᱭᱩᱜᱼᱟ? ᱟᱫᱚ ᱱᱤᱛ ᱫᱚ ᱡᱟᱦᱟᱸᱭ ᱜᱮ ᱠᱩᱢᱟᱹᱭᱟ ᱥᱮ ᱛᱮᱧᱟᱭᱟ, ᱚᱠᱚᱭ ᱠᱟᱱᱟᱭ? ᱮ ᱚᱞᱪᱤᱠᱤ᱾ ᱤᱨᱤᱞᱤᱧ ᱠᱩᱲᱤ ᱦᱚᱸ, ᱮ ᱚᱞᱪᱤᱠᱤ᱾ ᱟᱨ ᱱᱤᱛ ᱫᱚ ᱩᱱᱠᱩ ᱵᱤᱴᱤ ᱛᱟᱠᱚ ᱦᱚᱸ, ᱚᱠᱚᱭ ᱠᱟᱱᱟᱭ? ᱚᱞᱪᱤᱠᱤ ᱫᱟᱭ ᱦᱮᱡ ᱠᱟᱱᱟ᱾ ᱚᱠᱟᱨᱮ? ᱚᱸᱰᱮ ᱫᱩᱲᱩᱵ ᱟᱠᱟᱱᱟ᱾ ᱟᱫᱚ ᱤᱧ ᱫᱚ ᱚᱞᱪᱤᱠᱤ ᱧᱩᱛᱩᱢ ᱦᱩᱭᱮᱱ ᱛᱤᱧᱟᱹ᱾ ᱟᱫᱚ ᱟᱯᱮ ᱜᱮ ᱵᱤᱪᱟᱹᱨ ᱛᱟᱵᱚᱱ ᱯᱮ, ᱱᱚᱣᱟ ᱥᱟᱛᱟᱢ ᱫᱚᱦᱚ ᱟᱠᱟᱱ ᱫᱚ ᱟᱯᱮ ᱴᱷᱮᱱ ᱜᱮ ᱡᱟᱡᱽᱢᱮᱱᱴ ᱫᱚ ᱛᱟᱦᱮᱸᱭᱮᱱᱟ᱾ ᱚᱞᱪᱤᱠᱤ ᱥᱟᱱᱛᱟᱞᱤ ᱯᱟᱹᱨᱥᱤ ᱦᱟᱨᱟ ᱵᱩᱨᱩᱭ ᱨᱮ ᱡᱟᱡᱽᱢᱮᱱᱴ ᱫᱚ ᱟᱯᱮ ᱴᱷᱮᱱ ᱤᱧ ᱫᱚᱦᱚ ᱠᱮᱫᱟ᱾ ᱟᱨ ᱱᱤᱭᱟᱹ ᱢᱮᱱ ᱛᱮᱜᱮ ᱤᱧᱟᱹᱜ ᱠᱟᱛᱷᱟᱧ ᱢᱩᱪᱟᱹᱫᱮᱫ ᱠᱟᱱᱟ᱾ ᱛᱮᱡᱽ ᱱᱟᱨᱟᱭᱚᱱ ᱢᱩᱨᱢᱩ ᱛᱮᱦᱮᱧ ᱵᱟᱭ ᱦᱮᱡ ᱠᱟᱱᱟ, ᱱᱤᱛ ᱫᱚ ᱞᱚᱠᱷᱱᱚᱣ ᱨᱮ ᱛᱟᱦᱮᱱ ᱠᱟᱱᱟ᱾ ᱟᱡᱨᱮᱱ ᱞᱟᱹᱴᱩᱭᱤᱡ ᱠᱚᱲᱟ ᱜᱤᱫᱽᱨᱟᱹ ᱠᱚᱲᱟ ᱥᱟᱶ, ᱤᱧᱡᱤᱱᱤᱭᱟᱨ ᱠᱟᱱᱟᱭ, ᱥᱤᱱᱤᱭᱟᱨ ᱤᱧᱡᱤᱱᱤᱭᱟᱨ ᱠᱟᱱᱟᱭ᱾ ᱥᱤᱠᱟᱨ ᱠᱤᱥᱠᱩ ᱥᱤᱠᱟᱹᱨᱤᱭᱟᱹ, ᱩᱱᱤ ᱦᱚᱸ ᱢᱮᱱᱟᱭᱟ, ᱥᱟᱶᱦᱮᱫ ᱛᱮᱫ ᱫᱚ ᱢᱮᱱᱟᱜ ᱛᱟᱭ ᱜᱮᱭᱟ, ᱩᱱᱤ ᱦᱚᱸᱧ ᱦᱤᱨᱤ ᱵᱟᱲᱟᱭᱮᱭᱟ᱾ ᱟᱞᱮ ᱜᱚᱰᱰᱟ ᱡᱮᱞᱟ ᱨᱮᱱ ᱚᱱᱚᱞᱤᱭᱟᱹ ᱠᱟᱱ ᱜᱮᱭᱟᱭ᱾ ᱢᱟ ᱱᱩᱠᱩ ᱠᱚᱣᱟᱜ ᱚᱱᱚᱞᱤᱭᱟᱹ ᱟᱨ ᱚᱠᱚᱭ ᱠᱚ ᱵᱟᱹᱧ ᱧᱩᱢ ᱛᱤᱭᱳᱜ ᱞᱮᱫ ᱠᱚ, ᱡᱚᱛᱚ ᱜᱮ ᱱᱚᱰᱮ ᱠᱷᱚᱱ ᱢᱟᱱ ᱛᱷᱩᱢ, ᱢᱟᱱ ᱜᱚᱱᱚᱱᱤᱧ ᱪᱟᱞᱮᱫ ᱠᱟᱱᱟ᱾ ᱡᱟᱭ ᱨᱟᱥ ᱵᱟᱵᱟ ᱛᱤᱞᱠᱟ ᱢᱟᱹᱡᱷᱤ᱾ ᱡᱚᱦᱟᱨ᱾ ᱟᱹᱰᱤ ᱥᱟᱨᱦᱟᱣ ᱢᱟᱧᱪᱚᱱ ᱦᱟᱸᱥᱫᱟ ᱢᱟᱢᱯᱟᱡᱤ ᱜᱚᱢᱠᱮ᱾ ᱢᱟᱧᱪᱚᱱ ᱦᱟᱸᱥᱫᱟ ᱢᱟᱢᱯᱟᱡᱤ ᱟᱹᱰᱤ ᱨᱩᱥᱤᱠᱟ, ᱟᱹᱰᱤ ᱨᱟᱹᱥᱠᱟᱹᱣᱟᱱ ᱦᱚᱲ᱾ ᱟᱫᱚ ᱱᱚᱣᱟ ᱫᱚ ᱱᱚᱝᱠᱟ ᱢᱤᱫᱴᱮᱱ ᱥᱮᱨᱮᱧ ᱢᱮᱱᱟᱜᱼᱟ᱾ ᱵᱤᱨ ᱵᱩᱨᱩ ᱩᱡᱟᱹᱲᱮᱱᱟ, ᱟᱛᱳ ᱴᱚᱞᱟ ᱜᱟᱡᱟᱲᱮᱱ, ᱱᱟᱯᱟᱭ ᱱᱟᱯᱟᱭ ᱨᱚᱲ ᱞᱟᱸᱫᱟ ᱪᱟᱵᱟᱭᱮᱱᱟ᱾ ᱛᱟᱞᱤ ᱜᱩᱸᱜᱩ ᱪᱟᱵᱟᱭᱮᱱᱟ, ᱢᱟᱦᱞᱤ ᱪᱟᱛᱚᱢ ᱦᱟᱥᱟ ᱴᱩᱠᱩᱡ ᱪᱟᱵᱟᱭᱮᱱ, ᱛᱤᱨᱤᱞ ᱥᱟᱠᱟᱢ ᱯᱟᱸᱠ ᱪᱩᱴᱤ ᱪᱟᱵᱟᱭᱮᱱᱟ᱾ ᱟᱫᱚ ᱟᱭᱢᱟ ᱡᱤᱱᱤᱥ ᱪᱟᱵᱟᱭᱮᱱᱟ᱾ ᱵᱟ ᱨᱮᱦᱮᱫ ᱵᱷᱤᱡᱟᱹᱣ ᱠᱟᱫᱮ ᱛᱤᱧ ᱢᱟ ᱛᱤᱞᱠᱟᱹ ᱵᱟᱵᱟ ᱟᱨ ᱜᱟᱱᱫᱷᱤ ᱵᱟᱵᱟ᱾ ᱤᱧ ᱛᱤᱞᱠᱟᱹ ᱵᱟᱵᱟ ᱧᱩᱛᱩᱢ ᱜᱩᱱᱰᱤ ᱠᱟᱱᱟ ᱦᱚ, ᱜᱟᱱᱫᱷᱤ ᱵᱟᱵᱟ ᱢᱩᱛᱩᱞ ᱜᱩᱱᱰᱤ ᱠᱟᱱᱟ᱾ ᱤᱧ ᱛᱤᱞᱠᱟᱹ ᱵᱟᱵᱟ ᱧᱩᱛᱩᱢ ᱜᱩᱱᱰᱤ ᱠᱟᱱᱟ ᱦᱚ, ᱜᱟᱱᱫᱷᱤ ᱵᱟᱵᱟ ᱢᱩᱛᱩᱞ ᱜᱩᱱᱰᱤ ᱠᱟᱱᱟ᱾ ᱡᱟᱹᱛᱤ ᱵᱤᱱᱩ ᱡᱟᱹᱛᱤ ᱞᱟᱹᱜᱤᱫ ᱵᱟᱵᱩᱱ ᱦᱤᱯᱤᱨ ᱦᱤᱸᱰᱤᱧᱟ, ᱡᱚᱛᱚ ᱜᱮᱵᱩᱱ ᱵᱷᱟᱨᱚᱛ ᱵᱟᱥᱤ ᱠᱟᱱᱟ᱾ ᱡᱟᱹᱛᱤ ᱵᱤᱱᱩ ᱡᱟᱹᱛᱤ ᱞᱟᱹᱜᱤᱫ ᱵᱟᱵᱩᱱ ᱦᱤᱯᱤᱨ ᱦᱤᱸᱰᱤᱧᱟ, ᱡᱚᱛᱚ ᱜᱮᱵᱩᱱ ᱵᱷᱟᱨᱚᱛ ᱵᱟᱥᱤ ᱠᱟᱱᱟ᱾ ᱦᱟᱱᱮ ᱦᱟᱸᱰᱮ ᱦᱚᱸᱭ ᱚᱨᱚᱝ ᱮᱫ ᱜᱮᱭᱟ᱾ ᱟᱪᱪᱷᱟ, ᱟᱪᱪᱷᱟ᱾ ᱟᱫᱚ ᱱᱚᱜᱼᱚ ᱱᱚᱝᱠᱟ, ᱱᱚᱣᱟ ᱫᱚ ᱢᱤᱫ ᱠᱟᱛᱷᱟ ᱞᱟᱹᱭ ᱦᱤᱲᱤᱧ ᱞᱮᱫᱟ᱾ ᱟᱫᱚ ᱱᱚᱣᱟ ᱵᱷᱟᱜᱚᱞᱯᱩᱨ ᱨᱮ ᱡᱟᱦᱟᱸ ᱢᱩᱨᱛᱤ ᱵᱚᱱ ᱧᱟᱢ ᱠᱟᱜ, ᱤᱱᱠᱟ ᱛᱮᱫᱚ ᱵᱟᱝ, ᱵᱟᱵᱟ ᱫᱷᱟᱹᱱᱟᱹᱭ ᱠᱤᱥᱠᱩ, ᱟᱞᱮ ᱯᱟᱛᱷᱟᱨᱜᱟᱢᱟ ᱵᱞᱚᱠ ᱨᱮᱭᱟᱜ ᱠᱮᱨᱣᱟᱨ ᱟᱛᱳ ᱨᱮ ᱡᱤᱣᱤ ᱟᱞᱟᱭ ᱠᱟᱫᱟ, ᱨᱟᱹᱡᱽ ᱥᱮᱛᱟᱜ ᱨᱮ ᱰᱟᱹᱵᱽᱨᱟᱹᱜ ᱠᱟᱱ ᱛᱟᱦᱮᱱᱟ ᱜᱟᱝᱜᱟ ᱨᱮ, ᱢᱮᱱᱮᱫ ᱛᱟᱦᱮᱱᱟ, "ᱢᱟᱨᱟᱝ ᱵᱩᱨᱩ, ᱢᱟ ᱛᱤᱞᱠᱟᱹ ᱵᱟᱵᱟ ᱢᱩᱨᱛᱤ ᱨᱩᱢ ᱢᱩᱴᱷᱟᱹᱱ ᱪᱤᱠᱟᱹᱛᱤᱧ ᱵᱮᱱᱟᱣ ᱫᱟᱲᱮᱭᱟᱜᱼᱟ? ᱚᱱᱮ ᱚᱱᱠᱟ ᱵᱚᱱ ᱧᱟᱢ ᱠᱟᱜ᱾ ᱟᱫᱚ ᱵᱟᱵᱟ ᱛᱤᱞᱠᱟᱹ ᱢᱟᱹᱡᱷᱤᱭᱟᱜ, ᱫᱷᱟᱹᱱᱟᱹᱭ ᱠᱤᱥᱠᱩᱣᱟᱜ ᱧᱩᱛᱩᱢ ᱮᱱᱟᱝ ᱞᱟᱹᱞᱟᱹᱭ ᱤᱧ ᱦᱤᱲᱤᱧ ᱞᱮᱫᱟ᱾ ᱟᱫᱚ ᱱᱮᱰᱮ ᱜᱮ ᱵᱤᱫᱟᱹ ᱞᱤᱧ ᱦᱟᱛᱟᱣᱮᱫ ᱠᱟᱱᱟ᱾ ᱟᱨ ᱥᱤᱯᱟᱹᱦᱤ ᱥᱟᱦᱮᱵᱽ ᱛᱟᱠᱚ ᱫᱚ ᱩᱱᱠᱩ ᱫᱚ ᱟᱞᱟᱜᱽ ᱴᱤᱢ ᱨᱮ ᱢᱮᱱᱟᱜ ᱠᱚᱣᱟ, ᱩᱱᱠᱩ ᱫᱚ ᱟᱞᱟᱜᱽ ᱠᱞᱟᱵᱽ ᱨᱮ ᱢᱮᱱᱟᱜ ᱠᱚᱣᱟ᱾ ᱟᱨ ᱟᱹᱞᱤᱧ ᱫᱚ ᱜᱚᱰᱰᱟ ᱨᱮᱱᱟᱜ ᱥᱯᱮᱥᱟᱞ ᱠᱞᱟᱵᱽ ᱨᱮ᱾ ᱡᱚᱦᱟᱨ ᱡᱚᱱᱚᱢ ᱫᱤᱥᱚᱢ, ᱡᱚᱦᱟᱨ᱾ ᱡᱚᱦᱟᱨ ᱦᱩᱞ ᱫᱤᱥᱚᱢ᱾ ᱡᱚᱦᱟᱨ ᱢᱟᱧᱪᱚᱱ ᱦᱟᱸᱥᱫᱟ ᱢᱟᱯᱟᱧᱡᱤ ᱟᱨ ᱥᱤᱵᱞᱟᱞ ᱢᱟᱨᱟᱱᱰᱤ ᱵᱮᱪᱟᱨᱟ, ᱵᱟᱱᱟᱨ ᱜᱮ ᱢᱟᱪᱮᱫ ᱠᱟᱱᱟ ᱠᱤᱱ, ᱟᱹᱰᱤ ᱠᱤᱱ ᱨᱩᱥᱤᱠᱟ᱾ ᱛᱤᱨᱭᱳ ᱚᱨᱚᱝ ᱚᱠᱛᱚ ᱠᱚᱢ ᱜᱮᱭᱟ, ᱵᱟᱝᱠᱷᱟᱱ ᱫᱚ ᱟᱨᱦᱚᱸ ᱠᱤᱱ ᱨᱟᱹᱥᱠᱟᱹ ᱦᱚᱪᱚ ᱠᱮᱵᱚᱱᱟ ᱦᱚᱛᱠᱟᱹᱱ᱾